ᱡᱚᱦᱟᱨ ᱜᱮ ᱥᱟᱱᱟᱢ ᱧᱮᱧᱮᱞᱤᱭᱟᱹ ᱯᱮᱲᱟ ᱦᱚᱲ ᱠᱚ᱾ ᱛᱮᱦᱮᱧ ᱦᱚᱸ ᱟᱯᱮ ᱴᱷᱮᱱ ᱟᱨ ᱢᱤᱫᱴᱟᱝ ᱤᱱᱯᱷᱚᱨᱢᱮᱴᱤᱵᱷ ᱵᱷᱤᱰᱤᱭᱳ ᱟᱹᱜᱩ ᱟᱠᱟᱫᱟᱹᱧ᱾ ᱡᱟᱦᱟᱸᱭ ᱠᱚ ᱵᱷᱤᱰᱤᱭᱳ ᱠᱩᱥᱤ ᱯᱮ ᱵᱩᱡᱷᱟᱹᱣᱟ, ᱞᱟᱭᱤᱠ ᱠᱟᱜᱼᱟ ᱯᱮ, ᱟᱯᱮ ᱨᱮᱱ ᱯᱷᱨᱮᱱᱰ ᱠᱚ ᱴᱷᱮᱱ ᱥᱮᱭᱟᱨ ᱠᱟᱜᱼᱟ ᱯᱮ ᱱᱚᱝᱠᱟᱱᱟᱜ ᱤᱱᱯᱷᱚᱨᱢᱮᱴᱤᱵᱷ ᱵᱷᱤᱰᱤᱭᱳ ᱧᱮᱞ ᱞᱟᱹᱜᱤᱫ ᱛᱮ᱾ ᱛᱚ ᱡᱟᱦᱟᱸᱭ ᱠᱚ ᱵᱟᱝ ᱯᱮ ᱵᱟᱰᱟᱭᱟ, ᱟᱯᱮ ᱱᱚᱣᱟ ᱵᱷᱤᱰᱤᱭᱳ ᱨᱮ A to Z ᱠᱚᱵᱷᱟᱨ ᱟᱠᱟᱫᱟᱹᱧ, ᱥᱮ A to Z ᱞᱟᱹᱭ ᱨᱮᱱᱟᱜ, ᱞᱟᱹᱭ ᱠᱟᱛᱮ ᱵᱩᱡᱷᱟᱹᱣ ᱨᱮᱱᱟᱜ ᱤᱧ ᱪᱮᱥᱴᱟ ᱟᱠᱟᱫᱟ, ᱡᱟᱛᱮ ᱟᱯᱮ ᱦᱚᱸ ᱵᱩᱡᱽ ᱫᱟᱲᱮᱭᱟᱜ ᱢᱟᱯᱮ᱾ ᱟᱨ ᱡᱟᱦᱟᱸᱭ ᱠᱚ ᱦᱚᱭᱛᱳ ᱥᱳᱥᱟᱞ ᱢᱤᱰᱤᱭᱟ ᱨᱮ, ᱪᱟᱦᱮ ᱯᱷᱮᱥᱵᱩᱠ ᱜᱨᱩᱯ ᱨᱮ, ᱪᱟᱦᱮ ᱟᱨᱚ ᱟᱞᱟᱫᱟ ᱛᱷᱨᱩ ᱛᱮ ᱯᱮ ᱡᱩᱫᱤ ᱵᱟᱰᱟᱭ ᱠᱟᱜ ᱜᱮᱭᱟ ᱯᱮ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱵᱟᱝ ᱯᱮ ᱵᱟᱰᱟᱭᱟ, ᱱᱤᱛᱚᱜ ᱫᱷᱟᱹᱵᱤᱡ ᱱᱚᱣᱟ ᱵᱷᱤᱰᱤᱭᱳ ᱛᱷᱟᱢᱵᱱᱮᱞ ᱨᱮ ᱠᱞᱤᱠ ᱠᱟᱛᱮ ᱦᱮᱡ ᱟᱠᱟᱱ ᱫᱚᱯᱮ, ᱧᱮᱞᱮᱫ ᱫᱚᱯᱮ, ᱱᱩᱠᱩ ᱠᱚ ᱟᱯᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱦᱚᱞᱮ ᱟᱯᱮ ᱵᱩᱡᱽ ᱫᱟᱲᱮᱭᱟᱜᱼᱟ ᱯᱮ᱾ ᱱᱤᱛᱚᱜ ᱟᱵᱚ ᱠᱚᱴᱷᱮᱱ ᱟᱹᱰᱤ ᱢᱟᱨᱟᱝ ᱮᱪᱤᱵᱷᱢᱮᱱᱴ ᱥᱮ ᱟᱹᱰᱤ ᱢᱟᱨᱟᱝ ᱜᱚᱨᱵ ᱨᱮᱭᱟᱜ ᱠᱟᱛᱷᱟ ᱠᱟᱱᱟ, ᱟᱵᱚᱣᱟᱜ ᱥᱟᱱᱛᱟᱲᱤ ᱞᱮᱝᱜᱩᱭᱮᱡᱽ ᱛᱮ ᱜᱩᱜᱩᱞ ᱴᱨᱟᱱᱥᱞᱮᱴ ᱨᱮ ᱟᱵᱚᱣᱟᱜ ᱥᱟᱱᱛᱟᱲᱤ ᱞᱮᱝᱜᱩᱭᱮᱡᱽ ᱡᱟᱦᱟᱸ ᱯᱟᱹᱨᱥᱤ ᱛᱟᱦᱮᱸ ᱠᱟᱱ ᱛᱟᱵᱚᱱᱟ, ᱱᱚᱰᱮ ᱟᱵᱚᱣᱟᱜ ᱞᱮᱝᱜᱩᱭᱮᱡᱽ ᱮᱰ ᱟᱠᱟᱱᱟ᱾ ᱛᱚ ᱛᱤᱱᱟᱹᱜ ᱢᱟᱨᱟᱝ ᱟᱵᱚ ᱴᱷᱮᱱ ᱜᱚᱨᱵ ᱨᱮᱭᱟᱜ ᱠᱟᱛᱷᱟ᱾ ᱛᱚ ᱚᱱᱟ ᱮᱰ ᱛᱟᱭᱱᱚᱢ ᱥᱮ ᱮᱰ ᱮᱱ ᱫᱚ, ᱚᱱᱟ ᱮᱢᱱᱤ ᱮᱢᱱᱤ ᱮᱰ ᱮᱱᱟ, ᱱᱚᱝᱠᱟ ᱦᱚᱸᱛᱚ ᱞᱟᱹᱭ ᱵᱟᱝ ᱜᱟᱱᱚᱜᱼᱟ᱾ ᱛᱚ ᱮᱰ ᱡᱩᱫᱤ ᱱᱤᱛᱚᱜ ᱮᱰ ᱟᱠᱟᱱᱟ, ᱟᱵᱚ ᱱᱤᱛᱚᱜ ᱧᱮᱞ ᱧᱟᱢᱮᱫᱼᱟ ᱵᱚ ᱡᱮ ᱟᱵᱚ ᱥᱟᱱᱛᱟᱲᱤ ᱞᱮᱝᱜᱩᱭᱮᱡᱽ ᱛᱮ ᱱᱚᱰᱮ ᱮᱰ ᱟᱠᱟᱱᱟ, ᱠᱤᱱᱛᱩ ᱮᱰ ᱮᱱ ᱫᱚ ᱚᱱᱟ ᱛᱟᱭᱱᱚᱢ ᱨᱮ ᱚᱠᱚᱭ ᱠᱩᱨᱩᱢᱩᱴᱩ ᱪᱷᱩᱴᱟᱹᱣ ᱠᱟᱱᱟ ᱠᱚ, ᱛᱤᱱᱟᱹᱜ ᱟᱠᱚ ᱢᱮᱦᱱᱚᱛ ᱮᱫᱟ ᱠᱚ, ᱚᱱᱟ ᱫᱚ ᱟᱵᱚ ᱵᱟᱝ ᱵᱚ ᱵᱟᱰᱟᱭᱟ᱾ ᱡᱟᱦᱟᱸᱭ ᱡᱩᱫᱤ ᱱᱚᱰᱮ ᱢᱮᱱᱟᱭ, ᱦᱚᱭᱛᱳ ᱱᱚᱝᱠᱟᱱ ᱮᱪᱤᱵᱷᱢᱮᱱᱴ ᱟᱵᱚ ᱱᱤᱛᱚᱜ ᱧᱟᱢ ᱠᱮᱫ ᱫᱚᱵᱚ, ᱚᱱᱟ ᱛᱟᱭᱱᱚᱢ ᱨᱮ ᱡᱟᱦᱟᱸᱭ ᱱᱚᱰᱮ ᱡᱚᱯᱲᱟᱣ ᱢᱮᱱᱟᱜ ᱠᱚᱣᱟ, ᱱᱩᱠᱩ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱪᱟᱞ ᱟᱠᱚ ᱠᱟᱱᱟ᱾ ᱡᱟᱦᱟᱸᱭ ᱠᱚ ᱯᱟᱲᱦᱟᱜ ᱜᱤᱫᱽᱨᱟᱹ, ᱡᱟᱦᱟᱸᱭ ᱠᱚ ᱵᱟᱝ ᱯᱟᱲᱦᱟᱜ ᱜᱤᱫᱽᱨᱟᱹ, ᱡᱟᱦᱟᱸᱭ ᱥᱩᱫᱷᱩ ᱚᱞᱨᱮᱰᱤ ᱚᱞᱪᱤᱠᱤ ᱞᱮᱝᱜᱩᱭᱮᱡᱽ ᱛᱮᱜᱮ ᱵᱟᱰᱟᱭᱟᱠᱚ, ᱱᱩᱠᱩ ᱦᱚᱭᱛᱳ ᱤᱱᱰᱤᱭᱟ ᱨᱮᱱᱟᱜ ᱡᱟᱦᱟᱸ ᱜᱮ ᱨᱩᱞᱥ ᱩᱰᱩᱠ ᱮᱱᱟ, ᱤᱱᱰᱤᱭᱟ ᱨᱮᱱᱟᱜ ᱡᱟᱦᱟᱸ ᱞᱮᱝᱜᱩᱭᱮᱡᱽ ᱛᱮᱜᱮ, ᱦᱚᱭᱛᱳ ᱤᱝᱞᱤᱥ ᱠᱤᱝᱵᱟ ᱦᱤᱱᱫᱤ ᱞᱮᱝᱜᱩᱭᱮᱡᱽ ᱛᱮ ᱡᱟᱦᱟᱸ ᱜᱮ ᱢᱤᱫᱴᱤᱱ ᱵᱤᱞ ᱯᱟᱥ ᱮᱱᱟ ᱥᱮ ᱡᱟᱦᱟᱸ ᱜᱮ ᱱᱤᱭᱩᱡᱽ ᱩᱰᱩᱠ ᱮᱱᱟ, ᱡᱟᱦᱟᱸᱭ ᱠᱚ ᱵᱟᱝᱠᱚ ᱵᱩᱡᱽ ᱫᱟᱲᱮᱭᱟᱜ ᱠᱟᱱᱟ ᱠᱚ, ᱛᱚ ᱱᱩᱠᱩ ᱠᱚᱴᱷᱮᱱ ᱟᱹᱰᱤ ᱢᱟᱨᱟᱝ ᱥᱮ ᱟᱵᱚ ᱠᱚᱴᱷᱮᱱ ᱟᱹᱰᱤ ᱢᱟᱨᱟᱝ ᱢᱤᱫᱴᱮᱱ ᱜᱩᱰ ᱱᱤᱭᱩᱡᱽ ᱠᱟᱱᱟ᱾ ᱠᱟᱨᱚᱱ ᱢᱤᱫᱴᱮᱱ ᱞᱮᱝᱜᱩᱭᱮᱡᱽ ᱛᱮ ᱡᱚᱠᱷᱚᱱ ᱩᱰᱩᱠᱚᱜᱼᱟ, ᱱᱚᱣᱟ ᱞᱮᱝᱜᱩᱭᱮᱡᱽ ᱛᱮ ᱡᱷᱚᱛᱚ ᱨᱤᱞᱮᱴᱮᱰ ᱦᱚᱲ ᱫᱚ ᱵᱟᱠᱚ ᱵᱟᱰᱟᱭᱟᱠᱚ᱾ ᱛᱚ ᱱᱩᱠᱩ ᱪᱤᱠᱟᱹᱭᱟᱠᱚ, ᱯᱷᱟᱥᱴ ᱡᱩᱫᱤ ᱡᱟᱦᱟᱸ ᱴᱨᱟᱱᱥᱞᱮᱴ ᱜᱟᱱ ᱠᱚᱜᱼᱟ ᱱᱚᱣᱟ ᱞᱮᱝᱜᱩᱭᱮᱡᱽ ᱛᱮ, ᱛᱟᱦᱚᱞᱮ ᱟᱹᱰᱤ ᱱᱟᱯᱟᱭ ᱠᱚᱜᱼᱟ᱾ ᱛᱚ ᱱᱤᱛᱚᱜ ᱚᱱᱟᱜᱮ ᱟᱵᱚ ᱴᱷᱮᱱ ᱴᱨᱟᱱᱥᱞᱮᱴ ᱠᱟᱛᱮ ᱩᱰᱩᱠᱚᱜ ᱠᱟᱱᱟ᱾ ᱟᱨ ᱡᱟᱦᱟᱸ ᱦᱚᱭᱛᱳ ᱤᱝᱞᱤᱥ ᱞᱮᱝᱜᱩᱭᱮᱡᱽ ᱛᱮ ᱱᱤᱛᱚᱜ ᱢᱤᱫ ᱯᱨᱤᱥᱴᱷᱟ ᱨᱮᱱᱟᱜ ᱦᱚᱭᱛᱳ ᱚᱞ ᱢᱮᱱᱟᱜᱼᱟ, ᱱᱚᱰᱮ ᱟᱢ ᱤᱝᱞᱤᱥ ᱨᱮᱱᱟᱜ ᱴᱨᱟᱱᱥᱞᱮᱴ ᱠᱮᱫᱟᱢ, ᱥᱟᱱᱛᱟᱲᱤ ᱞᱮᱝᱜᱩᱭᱮᱡᱽ ᱛᱮᱢ ᱯᱟᱲᱦᱟᱣ ᱠᱮᱫᱟ, ᱪᱮᱫ ᱱᱤᱭᱩᱡᱽ ᱥᱮ ᱪᱮᱫ ᱠᱷᱚᱵᱚᱨ ᱦᱮᱡ ᱟᱠᱟᱱᱟ, ᱚᱱᱟ ᱵᱟᱰᱟᱭ ᱠᱟᱫᱟ ᱵᱚ, ᱟᱨᱚ ᱢᱟᱹᱱᱢᱤ ᱠᱚ ᱞᱟᱹᱭᱮᱫ ᱛᱟᱦᱮᱸᱫ᱾ ᱚᱱᱟᱜᱮ ᱟᱵᱚ ᱴᱷᱮᱱ ᱢᱤᱫᱴᱮᱱ ᱯᱷᱮᱥᱤᱞᱤᱴᱤ ᱥᱮ ᱮᱪᱤᱵᱷᱢᱮᱱᱴ ᱟᱹᱰᱤ ᱢᱟᱨᱟᱝ ᱟᱵᱚ ᱴᱷᱮᱱ, ᱠᱤᱱᱛᱩ ᱚᱱᱟ ᱞᱟᱝᱜᱩᱭᱮᱡᱽ ᱮᱰ ᱛᱟᱭᱱᱚᱢ ᱡᱩᱫᱤᱢ ᱫᱤᱥᱟᱹᱭᱟ, ᱢᱤᱫ ᱵᱟᱨ ᱴᱟᱭᱤᱯ ᱦᱚᱲ ᱛᱟᱦᱮᱱᱟᱠᱚ᱾ ᱢᱤᱫᱴᱮᱱ ᱦᱩᱭᱩᱜ ᱠᱟᱱᱟ ᱟᱢ ᱥᱟᱯᱳᱨᱴ ᱢᱮᱭᱟ ᱠᱚ ᱟᱨ ᱢᱤᱫᱴᱮᱱ ᱦᱩᱭᱩᱜ ᱠᱟᱱᱟ ᱵᱟᱠᱚ ᱥᱟᱯᱳᱨᱴ ᱢᱮᱭᱟ ᱠᱚ᱾ ᱡᱟᱦᱟᱸᱭ ᱥᱟᱵ ᱢᱮ ᱱᱚᱣᱟ ᱞᱟᱝᱜᱩᱭᱮᱡᱽ ᱮᱰ ᱞᱟᱹᱜᱤᱫ ᱚᱸᱰᱮ ᱡᱚᱯᱲᱟᱣ ᱛᱟᱦᱮᱸ ᱠᱟᱱ ᱫᱚᱠᱚ ᱡᱟᱦᱟᱸᱭ, ᱱᱩᱠᱩ ᱠᱚ ᱚᱸᱰᱮ ᱥᱟᱯᱳᱨᱴ ᱵᱟᱠᱚ ᱮᱢᱟᱭᱮᱫ ᱠᱚ ᱛᱟᱦᱮᱸᱫ, ᱡᱟᱦᱟᱸᱭ ᱫᱚ ᱵᱤᱨᱳᱫᱮᱫ ᱛᱟᱦᱮᱸᱫ ᱠᱚ, ᱟᱨ ᱠᱤᱪᱷᱩ ᱦᱚᱲ ᱫᱚ ᱥᱟᱯᱳᱨᱴ ᱮᱢᱮᱫ ᱠᱚ ᱛᱟᱦᱮᱸᱫ ᱠᱚ᱾ ᱟᱠᱚ ᱦᱚᱭᱛᱳ ᱵᱟᱠᱚ ᱫᱤᱥᱟᱹ ᱫᱟᱲᱮᱭᱟᱜ ᱠᱟᱱ ᱛᱟᱦᱮᱸᱫ ᱠᱚ ᱱᱚᱣᱟ ᱥᱟᱯᱳᱨᱴ, ᱱᱩᱠᱩ ᱡᱩᱫᱤ ᱥᱟᱯᱳᱨᱴ ᱮᱢ ᱦᱩᱭᱩᱜᱼᱟ ᱥᱮ ᱱᱩᱠᱩ ᱡᱩᱫᱤ ᱱᱚᱰᱮ ᱡᱟᱦᱟᱸᱭ ᱠᱟᱹᱢᱤ ᱨᱮ ᱡᱚᱯᱲᱟᱣ ᱢᱮᱱᱟᱜ ᱠᱚᱣᱟ, ᱛᱚ ᱱᱩᱠᱩ ᱡᱩᱫᱤ ᱥᱟᱯᱳᱨᱴ ᱮᱢ ᱦᱩᱭᱩᱜᱼᱟ, ᱦᱚᱭᱛᱳ ᱢᱤᱫ ᱪᱟᱱᱥ ᱨᱮᱫᱚ ᱡᱟᱦᱟᱸ ᱞᱟᱝᱜᱩᱭᱮᱡᱽ ᱜᱮ, ᱡᱟᱦᱟᱸ ᱞᱟᱝᱜᱩᱭᱮᱡᱽ ᱨᱮᱱᱟᱜ ᱚᱞ ᱜᱮ ᱱᱚᱣᱟ ᱞᱟᱝᱜᱩᱭᱮᱡᱽ ᱦᱚᱭᱛᱳ ᱴᱨᱟᱱᱥᱞᱮᱴ ᱵᱟᱝ ᱜᱟᱱᱚᱜᱼᱟ, ᱛᱚ ᱦᱟᱱᱟ ᱱᱚᱣᱟ ᱦᱚᱭᱛᱳ ᱚᱞ ᱨᱟᱠᱟᱵᱼᱟ, ᱦᱚᱭᱛᱳ ᱢᱤᱫ ᱯᱷᱟᱫᱟᱨᱥ ᱚᱞ ᱢᱮᱱᱟᱜᱼᱟ, ᱱᱚᱰᱮ ᱦᱚᱭᱛᱳ ᱜᱚᱜᱚ ᱵᱟᱵᱟ ᱡᱟᱦᱟᱸ ᱜᱮ ᱚᱞ ᱦᱤᱡᱩᱜ ᱠᱟᱱᱟ, ᱛᱚ ᱱᱚᱣᱟ ᱞᱟᱝᱜᱩᱭᱮᱡᱽ ᱢᱤᱫ ᱫᱤᱱ ᱨᱮᱫᱚ ᱵᱟᱝ ᱥᱚᱞᱵᱷᱚᱜᱼᱟ᱾ ᱱᱚᱣᱟ ᱞᱟᱝᱜᱩᱭᱮᱡᱽ ᱛᱚᱠᱷᱚᱱ ᱜᱮ ᱥᱚᱞᱵᱷᱚᱜᱼᱟ, ᱱᱚᱰᱮ ᱡᱟᱦᱟᱸᱭ ᱠᱟᱹᱢᱤᱭ ᱫᱟᱠᱚ, ᱠᱟᱹᱢᱤ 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 ᱛᱮ ᱡᱟᱦᱟᱸᱭ ᱦᱚᱭᱛᱳ ᱢᱤᱫ ᱯᱤᱥᱴᱟᱹ ᱨᱮᱱᱟᱜ ᱚᱞ, ᱱᱚᱣᱟ ᱢᱤᱫ ᱯᱤᱥᱴᱟᱹ ᱨᱮᱱᱟᱜ ᱚᱞ ᱫᱚ ᱠᱟᱹᱡ ᱥᱚᱢᱚᱥᱥᱟ ᱦᱩᱭᱩᱜ ᱜᱮᱭᱟ ᱴᱨᱟᱱᱥᱞᱮᱴ ᱛᱮ, ᱛᱚ ᱵᱟᱹᱭ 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 ᱛᱮ ᱚᱱᱟ ᱫᱚ ᱥᱚᱞᱵᱷᱚᱜᱼᱟ᱾ ᱡᱟᱦᱟᱸᱭ ᱠᱚ ᱮᱠᱵᱟᱨᱮ ᱪᱮᱫ ᱦᱚᱸ ᱵᱟᱝᱠᱚ ᱵᱟᱰᱟᱭᱟ ᱜᱩᱜᱩᱞ ᱴᱨᱟᱱᱥᱞᱮᱴ ᱨᱮ ᱪᱮᱫ ᱞᱮᱠᱟ ᱠᱟᱛᱮ ᱠᱚᱨᱟᱣ ᱦᱩᱭᱩᱜᱼᱟ, ᱱᱩᱠᱩ ᱠᱚ ᱵᱟᱠᱷᱨᱟ ᱛᱮ ᱢᱤᱫᱴᱮᱱ ᱠᱟᱛᱷᱟ ᱜᱤᱧ ᱥᱮᱭᱟᱨᱮᱜᱼᱟ᱾ ᱱᱤᱭᱟᱹ ᱵᱷᱤᱰᱤᱭᱳ ᱡᱩᱫᱤᱢ ᱧᱮᱞᱮᱜᱼᱟ, ᱛᱟᱦᱚᱞᱮ ᱱᱚᱣᱟ ᱵᱷᱤᱰᱤᱭᱳ ᱨᱮ ᱥᱴᱮᱯ ᱵᱟᱭ ᱥᱴᱮᱯ ᱤᱧ ᱫᱮᱠᱷᱟᱣ ᱨᱮᱱᱟᱜ ᱠᱳᱥᱤᱥ ᱠᱟᱫᱟ, ᱟᱥᱟᱭ ᱫᱟᱹᱧ ᱵᱩᱡᱷᱟᱹᱣ ᱫᱟᱲᱮᱭᱟᱜᱼᱟ᱾ ᱜᱟᱛᱮ ᱠᱚ, ᱱᱤᱛᱚᱜ ᱤᱧ ᱦᱮᱡ ᱟᱠᱟᱱᱟ ᱢᱳᱵᱟᱭᱤᱞ ᱨᱮ᱾ ᱛᱚ ᱢᱳᱵᱟᱭᱤᱞ ᱥᱠᱨᱤᱱ ᱫᱟᱨᱟᱭ ᱛᱮ ᱟᱯᱮᱧ ᱫᱮᱠᱷᱟᱣ ᱯᱮᱭᱟ ᱪᱮᱫ ᱞᱮᱠᱟ ᱠᱟᱛᱮ ᱟᱯᱮ ᱠᱚᱨᱟᱣ ᱦᱩᱭᱩᱜ ᱛᱟᱯᱮᱭᱟ᱾ ᱛᱚ ᱢᱳᱵᱟᱭᱤᱞ ᱥᱠᱨᱤᱱ ᱦᱮᱡ ᱟᱠᱟᱱᱟ᱾ ᱛᱚ ᱜᱩᱜᱩᱞ ᱴᱨᱟᱱᱥᱞᱮᱴ ᱡᱟᱦᱟᱸᱭᱟᱜ ᱰᱟᱣᱩᱱᱞᱳᱰ ᱵᱟᱹᱱᱩᱜ ᱛᱟᱯᱮᱭᱟ, ᱟᱯᱮ ᱯᱞᱮ ᱥᱴᱳᱨ ᱨᱮ ᱪᱟᱞᱟᱜ ᱟᱯᱮ, ᱯᱞᱮ ᱥᱴᱳᱨ ᱨᱮ ᱮᱵᱮᱞᱮᱵᱮᱞ ᱜᱮᱭᱟ, ᱴᱷᱤᱠ ᱜᱮᱭᱟ ᱜᱟᱭᱤᱥ᱾ ᱛᱚ ᱤᱧ ᱯᱞᱮ ᱥᱴᱳᱨ ᱨᱤᱧ ᱪᱟᱞᱟᱜ ᱠᱟᱱᱟ᱾ ᱯᱞᱮ ᱥᱴᱳᱨ ᱨᱮ ᱪᱟᱞᱟᱣ ᱠᱟᱛᱮ ᱧᱮᱞ ᱯᱮ, ᱱᱚᱰᱮ ᱱᱚᱝᱠᱟ ᱡᱚᱠᱷᱚᱱ ᱞᱟᱲᱟᱜᱼᱟ, ᱱᱚᱰᱮ ᱟᱯᱮᱭᱟᱜ ᱪᱮᱱᱮᱞ ᱨᱮᱱᱟᱜ ᱞᱳᱜᱳ ᱯᱮ ᱧᱮᱞ ᱧᱟᱢᱟ, ᱴᱷᱤᱠ ᱜᱮᱭᱟ᱾ ᱟᱨ ᱱᱚᱰᱮ ᱴᱷᱮᱱ ᱧᱮᱞ ᱧᱟᱢᱟ ᱯᱮ ᱜᱮᱢᱥ ᱚᱞ ᱢᱮᱱᱟᱜᱼᱟ, ᱱᱚᱰᱮ ᱴᱷᱮᱱ ᱮᱯᱥ ᱚᱞ ᱛᱟᱦᱮᱱᱟ, ᱱᱚᱰᱮ ᱴᱷᱮᱱ ᱥᱟᱨᱪ ᱚᱯᱥᱮᱱ ᱛᱟᱦᱮᱱᱟ, ᱱᱚᱰᱮ ᱚᱯᱷᱟᱨ ᱚᱯᱥᱮᱱ ᱛᱟᱦᱮᱱᱟ, ᱱᱚᱰᱮ ᱵᱩᱠᱥ ᱚᱯᱥᱮᱱ ᱛᱟᱦᱮᱱᱟ᱾ ᱛᱚ ᱟᱯᱮ ᱚᱠᱟᱴᱟᱜ ᱠᱞᱤᱠ ᱟᱯᱮ ᱞᱟᱹᱭ ᱢᱮᱥᱮ? ᱟᱯᱮ ᱱᱚᱰᱮ ᱴᱷᱮᱱ ᱢᱚᱫᱽᱫᱷᱮ ᱟᱯᱮ ᱥᱟᱨᱪ ᱚᱯᱥᱮᱱ ᱨᱮ ᱠᱞᱤᱠ ᱟᱯᱮ, ᱢᱟᱱᱮ ᱚᱱᱮ ᱚᱱᱟ ᱚᱯᱥᱮᱱ ᱨᱮ, ᱚᱱᱮ ᱤᱧ ᱚᱠᱟᱴᱟᱜ ᱨᱮ ᱜᱳᱞ ᱫᱟᱜ ᱮᱢᱟᱜ ᱠᱟᱱᱟ, ᱢᱟᱱᱮ ᱤᱧ ᱚᱠᱟᱴᱟᱜ ᱨᱮ ᱜᱳᱞ ᱜᱳᱞ ᱤᱭᱟᱹ, ᱚᱱᱮ ᱚᱱᱟ ᱫᱟᱜ ᱨᱮ ᱟᱯᱮ ᱠᱞᱤᱠ ᱟᱯᱮ᱾ ᱱᱚᱰᱮ ᱥᱟᱨᱪ ᱚᱯᱥᱮᱱ ᱨᱮ ᱱᱚᱰᱮ ᱦᱮᱱᱟᱜ, ᱥᱟᱨᱪ ᱚᱯᱥᱮᱱ ᱨᱮ ᱱᱚᱰᱮ ᱚᱞ ᱟᱯᱮ᱾ ᱛᱟᱨᱯᱚᱨ ᱱᱚᱰᱮ ᱱᱚᱣᱟ ᱴᱤᱯᱟᱹ ᱞᱮᱠᱷᱟᱱ ᱜᱮ ᱱᱚᱰᱮ ᱚᱱᱮ ᱚᱱᱠᱟ ᱦᱤᱡᱩᱜᱼᱟ, ᱥᱟᱨᱪ ᱮᱯᱥ ᱮᱱᱰ ᱜᱮᱢᱥ, ᱚᱱᱮ ᱚᱸᱰᱮ ᱴᱷᱮᱱ ᱮᱵᱟᱨᱮ ᱠᱞᱤᱠ ᱟᱯᱮ, ᱴᱷᱤᱠ ᱟᱪᱷᱮ᱾ ᱱᱚᱰᱮ ᱴᱷᱮᱱ ᱠᱞᱤᱠ ᱞᱮᱠᱷᱟᱱ ᱜᱮ ᱱᱚᱰᱮ ᱟᱯᱮ ᱚᱞ ᱦᱩᱭᱩᱜ ᱛᱟᱯᱮᱭᱟ, ᱚᱱᱮ ᱚᱸᱰᱮ ᱴᱷᱮᱱ ᱚᱞ ᱨᱟᱠᱟᱵᱚᱜ ᱠᱟᱱ ᱫᱚ, ᱚᱱᱮ ᱚᱸᱰᱮ ᱴᱷᱮᱱ ᱥᱟᱨᱪ ᱮᱯ ᱮᱱᱰ ᱜᱮᱢᱥ, ᱱᱚᱰᱮ ᱴᱷᱮᱱ ᱚᱞ ᱟᱯᱮ ᱟᱯᱮ Google Translate, GOOGLE, Google Translate ᱚᱞ ᱟᱯᱮ᱾ ᱛᱚ ᱤᱧ ᱫᱚ ᱚᱞ ᱞᱮᱱ ᱢᱤᱫ ᱫᱷᱟᱣ, ᱛᱚ ᱜᱩᱜᱩᱞ ᱴᱨᱟᱱᱥᱞᱮᱴ ᱚᱞ ᱠᱟᱛᱮ ᱱᱚᱰᱮ, ᱦᱮᱸ, ᱰᱟᱣᱩᱱᱞᱳᱰ ᱟᱯᱮ᱾ ᱱᱚᱰᱮ ᱚᱱᱮ ᱚᱱᱟ ᱚᱱᱠᱟᱱᱟᱜ ᱦᱤᱡᱩᱜ ᱫᱚ, ᱱᱚᱣᱟ ᱨᱮᱫᱚ ᱵᱟᱝᱟ, ᱱᱚᱣᱟ ᱨᱮᱫᱚ ᱵᱟᱝᱟ, ᱱᱚᱣᱟ ᱨᱮᱫᱚ ᱵᱟᱝᱟ, ᱚᱱᱮ ᱚᱱᱟᱴᱟᱜ ᱨᱮ, ᱚᱱᱮ ᱚᱱᱠᱟᱱᱟᱜ, ᱧᱮᱞ ᱯᱮ, ᱚᱱᱮ ᱚᱱᱟ ᱞᱳᱜᱳᱴᱟ ᱜᱩᱜᱩᱞ ᱟᱨ ᱱᱚᱝᱠᱟ ᱚᱱᱟ ᱜᱩᱜᱩᱞ ᱴᱨᱟᱱᱥᱞᱮᱴ ᱟᱨ ᱚᱱᱮ ᱚᱱᱟᱴᱟᱜ ᱢᱤᱴᱤᱝ ᱯᱷᱮᱥᱤᱞᱤᱴᱤ ᱧᱮᱞ ᱢᱟᱯᱮ, ᱱᱚᱰᱮ 100 ᱠᱳᱴᱤ, ᱢᱟᱱᱮ 100 ᱠᱨᱳᱲ ᱰᱟᱣᱩᱱᱞᱳᱰᱥ ᱟᱨ ᱨᱮᱴᱤᱝ ᱛᱤᱱᱟᱹᱜ, 84 ᱞᱟᱠᱷ ᱨᱤᱵᱷᱤᱭᱩ ᱮᱢ ᱠᱟᱫᱟ ᱠᱚ᱾ ᱛᱷᱨᱤ ᱯᱮᱨᱟ ᱨᱤᱞᱮᱴᱮᱰ ᱛᱷᱨᱤ ᱧᱮᱞ ᱯᱮ, ᱟᱯᱮ ᱡᱩᱫᱤ ᱱᱚᱰᱮ ᱧᱮᱞ ᱟᱯᱮ, ᱡᱟᱥᱴ ᱱᱚᱣᱟ ᱨᱮᱱᱟᱜ ᱨᱮᱴᱤᱝ ᱴᱟ ᱧᱮᱞ ᱟᱯᱮ, 4.4 ᱨᱮᱴᱤᱝ, 4.4 ᱨᱮᱴᱤᱝ ᱢᱮᱱᱟᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱚᱱᱮ ᱚᱱᱟ ᱮᱯ ᱴᱟ ᱰᱟᱣᱩᱱᱞᱳᱰ ᱟᱯᱮ ᱯᱞᱮ ᱥᱴᱳᱨ ᱠᱷᱚᱱᱟᱜ ᱮᱵᱮᱞᱮᱵᱮᱞ, ᱴᱷᱤᱠ ᱜᱮᱭᱟ᱾ ᱛᱚ ᱤᱧ ᱫᱚ ᱰᱟᱣᱩᱱᱞᱳᱰ ᱟᱠᱟᱫᱟᱹᱧ, ᱛᱚ ᱰᱟᱣᱩᱱᱞᱳᱰ ᱦᱮᱱᱟᱜ ᱛᱤᱧᱟ᱾ ᱛᱚ ᱰᱟᱣᱩᱱᱞᱳᱰ ᱠᱟᱛᱮ ᱡᱟᱥᱴ ᱳᱯᱮᱱ ᱮᱫ ᱟᱹᱧ, ᱡᱟᱥᱴ ᱧᱮᱞ ᱯᱮ, ᱥᱴᱮᱯ ᱵᱟᱭ ᱥᱴᱮᱯ ᱤᱧ ᱥᱮᱬᱟ ᱟᱯᱮ ᱠᱟᱱᱟ ᱜᱟᱭᱤᱥ᱾ ᱠᱳᱱᱳ ᱫᱤᱠᱠᱚᱛ ᱵᱟᱝ ᱦᱩᱭᱩᱜ ᱛᱟᱯᱮᱭᱟ, ᱠᱳᱱᱳ ᱥᱚᱢᱚᱥᱥᱟ ᱵᱟᱝ ᱦᱩᱭᱩᱜ ᱛᱟᱯᱮᱭᱟ᱾ ᱟᱯᱮ ᱡᱩᱫᱤ ᱱᱚᱣᱟ ᱰᱟᱣᱩᱱᱞᱳᱰ ᱠᱟᱛᱮ ᱟᱯᱮ ᱱᱚᱰᱮ ᱞᱚᱜ ᱤᱱ ᱜᱚᱫ ᱠᱟᱜᱼᱟ ᱯᱮ, ᱴᱷᱤᱠ ᱟᱪᱷᱮ, ᱱᱚᱰᱮ ᱴᱷᱮᱱ ᱟᱯᱮ ᱪᱮᱱᱮᱞ ᱨᱮᱱᱟᱜ ᱟᱯᱮ ᱡᱤᱢᱮᱞ ᱟᱭᱰᱤ ᱨᱮᱱᱟᱜ ᱱᱚᱰᱮ ᱴᱷᱮᱱ ᱥᱳᱭᱟᱭ, ᱛᱚ ᱡᱟᱦᱟᱸ ᱡᱤᱢᱮᱞ ᱟᱯᱮᱭᱟᱜ ᱢᱳᱵᱟᱭᱤᱞ ᱨᱮ ᱦᱮᱱᱟᱜ ᱛᱟᱯᱮᱭᱟ, ᱱᱚᱣᱟ ᱢᱳᱵᱟᱭᱤᱞ ᱨᱮ ᱡᱟᱦᱟᱸ ᱡᱤᱢᱮᱞ ᱜᱮ ᱢᱮᱱᱟᱜᱼᱟ, ᱱᱚᱣᱟ ᱛᱮ ᱱᱚᱰᱮ ᱞᱚᱜ ᱤᱱ ᱜᱚᱫ ᱠᱟᱜᱼᱟ ᱯᱮ, ᱴᱷᱤᱠ ᱟᱪᱷᱮ᱾ ᱡᱟᱥᱴ ᱞᱚᱜ ᱤᱱ ᱠᱟᱛᱮ ᱦᱤᱡᱩᱜᱼᱟ, ᱞᱚᱜ ᱤᱱ ᱠᱟᱛᱮ ᱱᱚᱝᱠᱟ ᱜᱮ ᱡᱚᱠᱷᱚᱱ ᱤᱱᱴᱟᱨᱯᱷᱮᱥ ᱞᱟᱲᱟᱜᱼᱟ, ᱛᱚ ᱱᱚᱰᱮ ᱟᱯᱮ ᱱᱚᱰᱮ ᱚᱱᱮ ᱚᱱᱠᱟ ᱚᱞ ᱛᱟᱦᱮᱱᱟ, ᱡᱮ ᱱᱚᱰᱮ ᱱᱤᱛᱚᱜ ᱤᱧ ᱤᱝᱞᱤᱥ ᱞᱮᱝᱜᱩᱭᱮᱡᱽ ᱟᱨ ᱱᱚᱰᱮ ᱵᱟᱝᱜᱟᱞᱤ ᱞᱮᱝᱜᱩᱭᱮᱡᱽ ᱤᱧ ᱡᱮᱦᱮᱛᱩ ᱥᱤᱞᱮᱠᱴ ᱞᱮᱜᱼᱟ, ᱚᱱᱟ ᱠᱷᱟᱹᱛᱤᱨ ᱛᱮ ᱱᱚᱣᱟ ᱚᱞᱨᱮᱰᱤ ᱱᱚᱰᱮ ᱦᱮᱡ ᱟᱠᱟᱱ ᱛᱤᱧᱟ᱾ ᱟᱨ ᱡᱩᱫᱤ ᱱᱚᱝᱠᱟᱱᱟᱜ ᱵᱟᱝ ᱦᱤᱡᱩᱜ ᱛᱟᱯᱮᱭᱟ ᱟᱯᱮᱭᱟᱜ, ᱛᱚ ᱟᱯᱮ ᱱᱚᱰᱮ ᱴᱷᱮᱱ ᱡᱟᱦᱟᱸ ᱦᱚᱭᱛᱳ ᱱᱚᱰᱮ ᱡᱟᱦᱟᱱ ᱤᱝᱞᱤᱥ ᱞᱮᱝᱜᱩᱭᱮᱡᱽ ᱦᱚᱭᱛᱳ ᱱᱚᱰᱮ ᱤᱧ ᱫᱮᱠᱷᱟᱣ ᱟᱯᱮ ᱠᱟᱹᱱᱟᱹᱧ, ᱡᱟᱥᱴ ᱱᱚᱰᱮ ᱜᱟᱭᱤᱥ ᱦᱚᱭᱛᱳ ᱫᱮᱠᱷᱟ ᱡᱟᱵᱮ ᱤᱝᱞᱤᱥ ᱞᱮᱝᱜᱩᱭᱮᱡᱽ ᱵᱟᱝ ᱦᱮᱡ ᱟᱠᱟᱱᱟ, ᱦᱚᱭᱛᱳ ᱮᱴᱟᱜ ᱞᱮᱝᱜᱩᱭᱮᱡᱽ ᱦᱮᱡ ᱟᱠᱟᱱᱟ᱾ ᱱᱚᱰᱮ ᱦᱚᱭᱛᱳ ᱤᱝᱞᱤᱥ ᱵᱮᱝᱜᱚᱞᱤ ᱞᱮᱝᱜᱩᱭᱮᱡᱽ ᱵᱟᱝ ᱠᱟᱛᱮ ᱦᱚᱭᱛᱳ ᱯᱷᱟᱨᱥᱤ ᱞᱮᱝᱜᱩᱭᱮᱡᱽ, ᱩᱨᱫᱩ ᱞᱮᱝᱜᱩᱭᱮᱡᱽ, ᱡᱟᱦᱟᱱ ᱵᱟ ᱡᱟᱦᱟᱱ ᱞᱮᱝᱜᱩᱭᱮᱡᱽ ᱦᱮᱡ ᱟᱠᱟᱱᱟ᱾ ᱛᱚ ᱱᱚᱰᱮ ᱪᱮᱫ ᱠᱟᱛᱮ ᱠᱚᱨᱟᱣ ᱟᱯᱮ ᱧᱮᱞ ᱯᱮ, ᱱᱚᱰᱮ ᱴᱷᱮᱱ ᱚᱞ ᱞᱮᱠᱷᱟᱱᱮ, ᱡᱟᱦᱟᱸᱴᱟᱜ ᱜᱮ ᱚᱞ ᱞᱮᱠᱷᱟᱱ ᱜᱮ ᱚᱞᱨᱮᱰᱤ ᱤᱧ ᱥᱟᱵ ᱢᱮ ᱯᱷᱟᱫᱟᱨ ᱤᱧ ᱚᱞᱟ, FATHER, father ᱤᱧ ᱚᱞ ᱠᱟᱫᱟ᱾ ᱯᱷᱟᱫᱟᱨ ᱢᱟᱱᱮ ᱪᱮᱫ? ᱯᱤᱛᱟ᱾ ᱯᱷᱟᱫᱟᱨ ᱢᱟᱱᱮ ᱪᱮᱫ? ᱯᱤᱛᱟ᱾ ᱛᱚ ᱱᱚᱣᱟ ᱡᱩᱫᱤ ᱤᱧ ᱴᱨᱟᱱᱥᱞᱮᱴ ᱟᱹᱧ, ᱯᱷᱟᱫᱟᱨ ᱢᱟᱱᱮ ᱵᱟᱝᱞᱟ ᱪᱮᱫ ᱚᱞ ᱦᱮᱡ ᱮᱱᱟ? ᱧᱮᱞ ᱯᱮ, ᱯᱷᱟᱫᱟᱨ ᱢᱟᱱᱮ ᱪᱮᱫ ᱚᱞ ᱦᱮᱡ ᱮᱱᱟ? ᱯᱤᱛᱟ᱾ ᱛᱚ ᱵᱩᱡᱷᱟᱹᱣ ᱫᱟᱲᱮᱭᱟᱜ ᱠᱟᱱᱟ ᱯᱮ, ᱢᱤᱫᱴᱮᱱ ᱰᱤᱯᱷᱟᱨᱮᱱᱥ ᱵᱩᱡᱷᱟᱹᱣ ᱫᱟᱲᱮᱭᱟᱜ ᱠᱟᱱᱟ ᱯᱮ᱾ ᱮᱵᱟᱨᱮ ᱱᱚᱰᱮ ᱜᱮ ᱟᱯᱮ ᱪᱤᱠᱟᱹᱭ ᱛᱟᱯᱮ ᱞᱟᱹᱭ ᱢᱮᱥᱮ, ᱚᱱᱟ ᱡᱟᱦᱟᱸ ᱞᱮᱝᱜᱩᱭᱮᱡᱽ ᱦᱮᱱᱟᱜ ᱥᱮ ᱱᱚᱰᱮ ᱤᱝᱞᱤᱥ ᱞᱮᱝᱜᱩᱭᱮᱡᱽ, ᱱᱚᱰᱮ ᱵᱮᱝᱜᱚᱞᱤ ᱞᱮᱝᱜᱩᱭᱮᱡᱽ, ᱚᱱᱟ ᱞᱮᱝᱜᱩᱭᱮᱡᱽ ᱨᱮ ᱟᱯᱮ ᱥᱤᱞᱮᱠᱴ ᱦᱩᱭᱩᱜ ᱛᱟᱯᱮᱭᱟ᱾ ᱛᱚ ᱪᱤᱠᱟᱹ ᱠᱟᱛᱮ ᱥᱤᱞᱮᱠᱴ ᱟᱯᱮ? ᱱᱚᱣᱟ ᱤᱧ ᱥᱟᱵ ᱢᱮ ᱚᱱᱟ ᱞᱮᱝᱜᱩᱭᱮᱡᱽ ᱢᱮᱱᱟᱜ ᱫᱚ, ᱚᱱᱟ ᱞᱮᱝᱜᱩᱭᱮᱡᱽ ᱴᱤᱯᱟᱹ ᱫᱚᱦᱚ ᱦᱩᱭᱩᱜ ᱛᱤᱧᱟ᱾ ᱛᱚ ᱴᱤᱯᱟᱹ ᱫᱚᱦᱚᱭ ᱫᱚ ᱧᱮᱞ ᱯᱮ, ᱴᱤᱯᱟᱹ ᱫᱚᱦᱚ ᱞᱮᱠᱷᱟᱱ ᱚᱱᱠᱟ ᱞᱮᱝᱜᱩᱭᱮᱡᱽ ᱚᱞ ᱩᱰᱩᱠᱚᱜ ᱠᱟᱱᱟ, ᱴᱷᱤᱠ ᱟᱪᱷᱮ᱾ ᱟᱨ ᱱᱚᱣᱟ ᱞᱮᱝᱜᱩᱭᱮᱡᱽ ᱪᱮᱛᱟᱱ ᱨᱮᱜᱮ ᱡᱩᱫᱤ ᱠᱞᱤᱠ ᱟᱯᱮ, ᱞᱮᱝᱜᱩᱭᱮᱡᱽ ᱪᱮᱛᱟᱱ ᱨᱮ ᱠᱞᱤᱠ ᱞᱮᱠᱷᱟᱱ ᱱᱚᱰᱮ ᱨᱤᱥᱮᱱᱴᱞᱤ ᱞᱮᱝᱜᱩᱭᱮᱡᱽ ᱟᱢ ᱛᱤᱱᱟᱹᱜ ᱛᱤᱱᱟᱹᱜ ᱮᱢ ᱤᱭᱟᱹ ᱞᱮᱜᱼᱟ, ᱛᱤᱱᱟᱹᱜ ᱛᱤᱱᱟᱹᱜ ᱮᱢ ᱥᱤᱞᱮᱠᱴ ᱞᱮᱜᱼᱟ, ᱚᱱᱟ ᱞᱮᱝᱜᱩᱭᱮᱡᱽ ᱩᱰᱩᱠᱚᱜᱼᱟ᱾ ᱟᱨ ᱡᱩᱫᱤ ᱡᱚᱠᱷᱚᱱ ᱞᱮᱝᱜᱩᱭᱮᱡᱽ ᱵᱟᱯᱮ ᱯᱟᱸᱡᱟ ᱧᱟᱢᱟ ᱯᱮ, ᱱᱚᱰᱮ ᱴᱷᱮᱱ ᱪᱮᱛᱟᱱ ᱥᱮᱫ ᱨᱟᱠᱟᱵ ᱟᱯᱮ, ᱥᱚᱞᱴ ᱰᱟᱣᱩᱱ, ᱥᱚᱞᱴ, ᱦᱳᱭ, ᱰᱟᱣᱩᱱ ᱟᱯ ᱟᱯᱮ, ᱱᱚᱝᱠᱟ ᱱᱚᱝᱠᱟ ᱠᱟᱛᱮ ᱨᱟᱠᱟᱵ ᱟᱯᱮ, ᱚᱱᱮ ᱚᱱᱠᱟ ᱠᱟᱛᱮ, ᱚᱱᱮ ᱚᱱᱠᱟ ᱠᱟᱛᱮ ᱤᱧ ᱡᱮᱨᱚᱠᱚᱢ ᱨᱟᱠᱟᱵ ᱮᱫᱟ, ᱱᱚᱝᱠᱟ ᱠᱟᱛᱮ ᱵᱚᱦᱩ ᱞᱮᱝᱜᱩᱭᱮᱡᱽ ᱢᱮᱱᱟᱜᱼᱟ᱾ ᱱᱚᱰᱮ ᱠᱷᱚᱱᱟᱜ ᱟᱯᱮ ᱥᱟᱱᱛᱟᱲᱤ ᱞᱮᱝᱜᱩᱭᱮᱡᱽ ᱥᱤᱞᱮᱠᱴ ᱦᱩᱭᱩᱜ ᱛᱟᱯᱮᱭᱟ᱾ ᱧᱮᱞ ᱯᱮ, ᱥᱟᱱᱛᱟᱲᱤ ᱞᱮᱝᱜᱩᱭᱮᱡᱽ ᱱᱚᱰᱮ ᱠᱷᱚᱱᱟᱜ ᱱᱚᱝᱠᱟ ᱨᱟᱠᱟᱵ ᱟᱯᱮ, ᱨᱟᱠᱟᱵ ᱟᱯᱮ, ᱛᱟᱨᱯᱚᱨ ᱤᱝᱞᱤᱥ ᱞᱮᱝᱜᱩᱭᱮᱡᱽ ᱦᱮᱱᱟᱜᱼᱟ ᱱᱚᱰᱮ, ᱥᱟᱱᱛᱟᱲᱤ ᱞᱮᱝᱜᱩᱭᱮᱡᱽ ᱦᱚᱸ H ᱨᱮ ᱪᱟᱞᱟᱜ ᱠᱟᱱᱟ ᱱᱤᱛᱚᱜ, S ᱨᱮ ᱛᱟᱦᱮᱱᱟ ᱥᱟᱱᱛᱟᱲᱤ ᱞᱮᱝᱜᱩᱭᱮᱡᱽ, S ᱨᱮ ᱛᱟᱦᱮᱱᱟ ᱥᱟᱱᱛᱟᱲᱤ᱾ ᱮᱭᱵᱟᱨᱮ ᱦᱮᱡ ᱮᱱᱟ ᱥᱟᱱᱛᱟᱞᱤ, ᱥᱟᱱᱛᱟᱞᱤ ᱚᱠᱟᱭᱮᱱᱟ ᱵᱷᱟᱭ? ᱥᱟᱱᱛᱟᱞᱤ ᱵᱷᱟᱭ, ᱥᱟᱱᱛᱟᱞᱤ ᱩᱰᱩᱠᱚᱜ ᱛᱟᱵᱚᱱ ᱢᱮ᱾ ᱚᱱᱮ ᱥᱟᱱᱛᱟᱞᱤ ᱞᱮᱴᱤᱱ ᱦᱮᱱᱟᱜᱼᱟ, ᱥᱟᱱᱛᱟᱞᱤ ᱚᱞᱪᱤᱠᱤ ᱢᱮᱱᱟᱜᱼᱟ᱾ ᱧᱮᱞ ᱢᱮ ᱟᱯᱮ ᱱᱚᱰᱮ ᱱᱚᱝᱠᱟ S ᱨᱮ ᱦᱮᱱᱟᱜᱼᱟ ᱟᱵᱚᱣᱟᱜ ᱞᱮᱝᱜᱩᱭᱮᱡᱽ᱾ ᱛᱚ ᱱᱚᱝᱠᱟ ᱠᱟᱛᱮ ᱟᱯᱮ ᱥᱤᱞᱮᱠᱴ ᱦᱩᱭᱩᱜ ᱛᱟᱯᱮᱭᱟ᱾ ᱱᱚᱝᱠᱟ ᱠᱟᱛᱮ ᱥᱟᱱᱛᱟᱞᱤ ᱞᱮᱝᱜᱩᱭᱮᱡᱽ ᱛᱤᱧ ᱥᱤᱞᱮᱠᱴ ᱠᱮᱫᱟ, ᱱᱚᱰᱮ ᱦᱚᱭᱛᱳ ᱵᱟᱝᱜᱟᱞᱤ ᱞᱮᱝᱜᱩᱭᱮᱡᱽ ᱛᱤᱧ ᱥᱤᱞᱮᱠᱴ ᱠᱮᱫᱟ, ᱤᱝᱞᱤᱥ ᱞᱮᱝᱜᱩᱭᱮᱡᱽ ᱛᱮ, ᱟᱯᱮ ᱡᱟᱦᱟᱸ ᱞᱮᱝᱜᱩᱭᱮᱡᱽ ᱜᱮ ᱥᱤᱞᱮᱠᱴ ᱫᱟᱲᱮᱭᱟᱜᱼᱟ ᱯᱮ᱾ ᱱᱚᱰᱮ ᱥᱟᱵ ᱢᱮ ᱤᱝᱞᱤᱥ ᱞᱮᱝᱜᱩᱭᱮᱡᱽ ᱤᱧ ᱥᱤᱞᱮᱠᱴ ᱮᱜᱼᱟ, ᱱᱚᱰᱮ ᱥᱟᱱᱛᱟᱞᱤ ᱞᱮᱝᱜᱩᱭᱮᱡᱽ ᱥᱤᱞᱮᱠᱴ ᱛᱟᱦᱮᱱ ᱠᱟᱱᱟ᱾ ᱧᱮᱞ ᱯᱮ, ᱥᱟᱵ ᱢᱮ ᱱᱚᱰᱮ ᱤᱝᱞᱤᱥ ᱛᱮ ᱚᱞ ᱛᱟᱦᱮᱱᱟ ᱟᱨ ᱴᱨᱟᱱᱥᱞᱮᱴ ᱪᱮᱫ ᱛᱮ? ᱥᱟᱱᱛᱟᱞᱤ ᱛᱮ, ᱴᱷᱤᱠ ᱜᱮᱭᱟ᱾ ᱛᱚ ᱤᱧ ᱱᱚᱰᱮ ᱥᱟᱵ ᱢᱮ ᱪᱮᱫ ᱤᱧ ᱚᱞᱟ, ᱤᱧ ᱥᱟᱵ ᱢᱮ ᱯᱷᱟᱫᱟᱨ ᱜᱤᱧ ᱚᱞᱟ, ᱴᱷᱤᱠ ᱟᱪᱷᱮ, FATHER, father ᱜᱤᱧ ᱚᱞ ᱠᱟᱫᱟ᱾ ᱛᱚ ᱯᱷᱟᱫᱟᱨ ᱚᱞ ᱠᱟᱛᱮ ᱴᱨᱟᱱᱥᱞᱮᱴ ᱠᱤᱫᱟᱹᱧ, ᱪᱮᱫ ᱚᱞ ᱦᱮᱡ ᱮᱱᱟ? ᱵᱟᱭᱟᱠᱟᱨ, ᱵᱟᱭᱟᱠᱟᱨ, ᱵᱟᱵᱟ, ᱵᱟᱵᱟ ᱦᱮᱡ ᱮᱱᱟ᱾ ᱧᱮᱞ ᱯᱮ, ᱢᱤᱫᱴᱤᱡ ᱡᱤᱱᱤᱥ ᱧᱮᱞ ᱯᱮ, ᱤᱧ ᱡᱟᱥᱴ ᱚᱱᱟ ᱞᱮᱝᱜᱩᱭᱮᱡᱽ ᱛᱮ ᱱᱤᱛᱚᱜ ᱤᱧ ᱫᱮᱠᱷᱟᱣ ᱟᱯᱮ ᱫᱚ, ᱤᱧ ᱥᱟᱵ ᱢᱮ ᱢᱟᱭᱤᱠ ᱨᱤᱧ ᱡᱩᱫᱤᱧ ᱪᱟᱹᱞᱩᱭᱟ, ᱧᱮᱞ ᱯᱮ, ᱥᱟᱱᱛᱟᱞᱤ ᱞᱮᱝᱜᱩᱭᱮᱡᱽ ᱛᱮᱫᱚ ᱵᱟᱝ ᱦᱩᱭᱩᱜᱼᱟ, ᱠᱤᱱᱛᱩ ᱤᱝᱞᱤᱥ ᱞᱮᱝᱜᱩᱭᱮᱡᱽ ᱛᱮᱫᱚ ᱦᱩᱭᱩᱜᱼᱟ᱾ ᱧᱮᱞ ᱯᱮ᱾ Father. ᱞᱟᱹᱭ ᱠᱮᱫᱟ ᱠᱚ, ᱠᱤᱱᱛᱩ ᱥᱟᱱᱛᱟᱲ ᱛᱮ ᱧᱮᱞ ᱢᱮ, ᱱᱚ, ᱵᱟᱝ ᱦᱩᱭᱩᱜᱼᱟ᱾ ᱠᱟᱨᱚᱱ ᱥᱟᱱᱛᱟᱲᱤ ᱞᱮᱝᱜᱩᱭᱮᱡᱽ ᱛᱮ ᱮᱠᱷᱚᱱᱳ ᱢᱟᱱᱮ ᱟᱹᱰᱤ ᱠᱤᱪᱷᱩ ᱠᱟᱹᱢᱤ ᱵᱟᱹᱠᱤ ᱢᱮᱱᱟᱜᱼᱟ, ᱡᱟᱥᱴ ᱮᱰ ᱟᱠᱟᱱᱟ, ᱠᱤᱱᱛᱩ ᱟᱨ ᱱᱚᱣᱟ ᱵᱷᱤᱛᱤᱨ ᱨᱮ ᱮᱠᱷᱚᱱ ᱟᱹᱰᱤ ᱡᱳᱨ ᱜᱮ ᱠᱟᱹᱢᱤ ᱪᱟᱞᱟᱜ ᱠᱟᱱᱟ, ᱴᱷᱤᱠ ᱜᱮᱭᱟ᱾ ᱢᱤᱫᱴᱤᱡ ᱡᱤᱱᱤᱥ ᱧᱮᱞ ᱯᱮ, ᱟᱵᱚ ᱟᱨ ᱢᱤᱫᱴᱤᱡ ᱡᱤᱱᱤᱥ ᱱᱚᱰᱮ ᱧᱮᱞ ᱯᱮ, ᱤᱱᱴᱟᱨ ᱴᱮᱠᱥᱴ, ᱤᱱᱴᱟᱨ ᱴᱮᱠᱥᱴ ᱨᱮᱫᱚ ᱟᱯᱮ ᱡᱮᱠᱳᱱᱳ ᱞᱮᱝᱜᱩᱭᱮᱡᱽ ᱛᱮ ᱱᱚᱰᱮ ᱚᱞᱟᱯᱮ, ᱡᱮᱠᱳᱱᱳ ᱞᱮᱝᱜᱩᱭᱮᱡᱽ ᱛᱮ, ᱦᱤᱱᱫᱤ ᱦᱩᱭᱩᱜ ᱟᱨ ᱤᱝᱞᱤᱥ ᱦᱩᱭᱩᱜ, ᱡᱟᱦᱟᱸ ᱞᱮᱝᱜᱩᱭᱮᱡᱽ ᱛᱮᱜᱮ ᱦᱩᱭᱩᱜ, ᱚᱞ ᱠᱮᱫᱟ ᱯᱮ, ᱵᱟᱝᱞᱟ ᱛᱮ ᱦᱩᱭᱩᱜ, ᱡᱟᱦᱟᱸ ᱛᱮᱜᱮ ᱚᱞ ᱠᱮᱫᱟ ᱯᱮ, ᱟᱨ ᱱᱚᱰᱮ ᱥᱟᱱᱛᱟᱞᱤ ᱛᱮ ᱴᱨᱟᱱᱥᱞᱮᱴᱚᱜᱼᱟ, ᱴᱷᱤᱠ ᱜᱮᱭᱟ᱾ ᱛᱚ ᱢᱤᱫᱴᱤᱡ ᱡᱤᱱᱤᱥ ᱤᱧ ᱫᱮᱠᱷᱟᱣ ᱟᱯᱮ ᱠᱟᱱᱟ, ᱧᱮᱞ ᱯᱮ, ᱧᱮᱞ ᱯᱮ, ᱱᱚᱰᱮ ᱤᱝᱞᱤᱥ ᱢᱮᱱᱟᱜᱼᱟ, ᱱᱚᱰᱮ ᱥᱟᱱᱛᱟᱞᱤ ᱚᱞᱪᱤᱠᱤ ᱢᱮᱱᱟᱜᱼᱟ᱾ ᱱᱚᱰᱮ ᱧᱮᱞ ᱯᱮ, ᱟᱨ ᱦᱚᱭᱛᱳ ᱡᱟᱦᱟᱸ ᱦᱚᱭᱛᱳ ᱯᱤᱥᱴᱟ ᱠᱤᱝᱵᱟ ᱦᱚᱭᱛᱳ ᱡᱟᱦᱟᱱᱟᱜ ᱢᱤᱫᱴᱤᱝ ᱯᱷᱨᱚᱱᱴ ᱯᱮᱡᱽ, ᱯᱷᱨᱚᱱᱴ ᱯᱮᱡᱽ ᱦᱚᱭᱛᱳ ᱯᱷᱨᱚᱱᱴ ᱠᱮᱢᱮᱨᱟ ᱛᱮ ᱨᱮᱠᱚᱨᱰᱤᱝ ᱠᱮᱫᱟᱢ, ᱨᱮᱠᱚᱨᱰᱤᱝ ᱠᱟᱛᱮᱫ ᱥᱮ PDF ᱟᱢ ᱦᱚᱭᱛᱳ ᱰᱟᱭᱨᱮᱠᱴ ᱱᱚᱰᱮ ᱳᱯᱮᱱ ᱠᱮᱢᱮᱨᱟ ᱛᱮ ᱦᱚᱭᱛᱳᱢ ᱪᱟᱹᱞᱩᱭᱟ, ᱠᱤᱱᱛᱩ ᱚᱱᱟ ᱫᱚ ᱵᱟᱝ ᱜᱟᱱᱚᱜᱼᱟ᱾ ᱪᱮᱫᱟᱜ ᱵᱟᱝ ᱜᱟᱱᱚᱜᱼᱟ? ᱟᱵᱚᱣᱟᱜ ᱥᱟᱱᱛᱟᱲᱤ ᱞᱮᱝᱜᱩᱭᱮᱡᱽ ᱛᱮᱫᱚ ᱮᱠᱷᱚᱱᱳ ᱚᱱᱟ ᱠᱚᱫᱚ ᱮᱵᱮᱞᱮᱵᱮᱞ ᱟᱹᱣᱨᱤ ᱦᱩᱭᱩᱜᱼᱟ᱾ ᱛᱚᱵᱮ ᱮᱵᱮᱞᱮᱵᱮᱞ ᱵᱟᱹᱭ ᱵᱟᱹᱭ ᱛᱮ ᱡᱷᱚᱛᱚᱣᱟᱜ ᱜᱮ ᱮᱵᱮᱞᱮᱵᱮᱞ ᱥᱮ ᱡᱷᱚᱛᱚᱣᱟᱜ ᱜᱮ ᱮᱪᱤᱵᱷᱢᱮᱱᱴ ᱱᱟᱵᱚ ᱟᱵᱚ ᱦᱚᱸ ᱱᱚᱰᱮ ᱠᱷᱚᱱᱟᱜ, ᱴᱷᱤᱠ ᱜᱮᱭᱟ᱾ ᱧᱮᱞ ᱯᱮ, ᱱᱚᱰᱮ ᱡᱩᱫᱤ ᱵᱟᱝ ᱦᱩᱭᱩᱜ ᱠᱟᱱᱟ, ᱱᱚᱰᱮ ᱡᱩᱫᱤᱧ ᱴᱤᱯᱟᱹᱭᱟ, ᱚᱱᱟ ᱠᱮᱢᱮᱨᱟ ᱚᱯᱥᱮᱱ ᱨᱮ ᱡᱩᱫᱤᱧ ᱴᱤᱯᱟᱹᱭᱟ, ᱟᱯᱮ ᱧᱮᱞ ᱯᱮ, ᱱᱚᱰᱮ ᱠᱮᱢᱮᱨᱟ ᱚᱯᱥᱮᱱ ᱨᱮᱧ ᱴᱤᱯᱟᱹᱭ ᱫᱟ, ᱦᱮᱸ ᱜᱟᱭᱤᱥ, ᱱᱚᱰᱮ lens input is not available᱾ ᱛᱚ ᱵᱩᱡᱷᱟᱹᱣ ᱫᱟᱲᱮᱭᱟᱜ ᱠᱟᱱᱟ ᱯᱮ, ᱤᱱᱯᱩᱴ available for the selected language Santali, ᱢᱟᱱᱮ ᱮᱠᱷᱚᱱᱳ ᱵᱟᱝ ᱦᱩᱭ ᱠᱟᱱᱟ᱾ ᱚᱱᱮ ᱚᱱᱠᱟᱱ ᱥᱚᱢᱚᱥᱥᱟ᱾ ᱞᱮᱱᱥ ᱫᱚ ᱮᱠᱷᱚᱱ ᱟᱹᱣᱨᱤ ᱦᱤᱡᱩᱜᱼᱟ᱾ ᱱᱚᱰᱮ ᱡᱩᱫᱤ ᱤᱧ ᱤᱝᱞᱤᱥ ᱵᱟᱫ ᱛᱮ ᱡᱩᱫᱤ ᱮᱴᱟᱜ ᱞᱮᱝᱜᱩᱭᱮᱡᱽ ᱤᱧ ᱠᱚᱨᱟᱣᱟ, ᱧᱮᱞ ᱯᱮ, ᱱᱚᱰᱮ ᱤᱝᱞᱤᱥ ᱦᱮᱱᱟᱜᱼᱟ, ᱤᱝᱞᱤᱥ ᱫᱚ ᱛᱟᱦᱮᱸ ᱦᱚᱪᱚᱱᱚᱜᱼᱟ, ᱱᱚᱰᱮ ᱥᱟᱱᱛᱟᱞᱤ ᱢᱮᱱᱟᱜᱼᱟ, ᱥᱟᱱᱛᱟᱞᱤ ᱵᱟᱫ ᱛᱮ ᱮᱴᱟᱜ ᱞᱮᱝᱜᱩᱭᱮᱡᱽ ᱤᱧ ᱠᱚᱨᱟᱣ ᱮᱫᱟ᱾ ᱧᱮᱞ ᱯᱮ, ᱥᱟᱱᱛᱟᱞᱤ ᱵᱟᱫ ᱛᱮ ᱥᱟᱵ ᱢᱮ ᱤᱧ ᱵᱮᱝᱜᱚᱞᱤᱧ ᱠᱚᱨᱟᱣ ᱮᱫᱟ, ᱥᱟᱵ ᱢᱮ ᱵᱮᱝᱜᱚᱞᱤ, ᱵᱮᱝᱜᱚᱞᱤ ᱠᱚᱨᱟᱣ ᱠᱮᱫ ᱠᱷᱟᱱ ᱧᱮᱞ ᱯᱮ, ᱱᱚᱰᱮ ᱠᱮᱢᱮᱨᱟᱴᱟᱜ ᱚᱞᱨᱮᱰᱤ ᱦᱮᱡ ᱮᱱᱟ, ᱚᱞᱨᱮᱰᱤ ᱦᱮᱡ ᱮᱱᱟ᱾ ᱮᱵᱟᱨᱮ ᱠᱮᱢᱮᱨᱟ ᱚᱯᱥᱮᱱ ᱨᱮ ᱴᱤᱯᱟᱹᱣ ᱞᱮᱠᱷᱟᱱ ᱧᱮᱞ ᱯᱮ, ᱜᱩᱜᱩᱞ ᱞᱮᱱᱥ ᱨᱮ ᱤᱫᱤ ᱠᱮᱫᱤᱧᱟ᱾ ᱚᱞᱨᱮᱰᱤ ᱢᱩᱵᱷᱤᱡᱮᱱ ᱠᱮᱢᱮᱨᱟ, ᱧᱮᱞ ᱢᱮ, ᱠᱮᱢᱮᱨᱟ ᱨᱮ ᱚᱞᱨᱮᱰᱤ ᱤᱫᱤ ᱠᱮᱫᱤᱧᱟ, ᱴᱷᱤᱠ ᱜᱮᱭᱟ ᱜᱟᱭᱤᱥ? ᱚᱱᱮ ᱚᱱᱠᱟ ᱜᱮ ᱛᱚ ᱟᱯᱮ ᱠᱚᱨᱟᱣ ᱫᱟᱲᱮᱭᱟᱜᱼᱟ ᱯᱮ, ᱴᱷᱤᱠ ᱜᱮᱭᱟ ᱜᱟᱭᱤᱥ? ᱠᱮᱢᱮᱨᱟ ᱤᱧᱟᱹᱜ ᱵᱚᱱᱫᱚ ᱟᱠᱟᱱ ᱛᱤᱧᱟᱹ, ᱴᱷᱤᱠ ᱜᱮᱭᱟ ᱜᱟᱭᱤᱥ? ᱠᱤᱱᱛᱩ ᱚᱱᱮ ᱚᱱᱠᱟ ᱠᱟᱛᱮ ᱟᱯᱮ ᱠᱚᱨᱟᱣ ᱫᱟᱲᱮᱭᱟᱜᱼᱟ ᱯᱮ, ᱴᱷᱤᱠ ᱟᱪᱷᱮ? ᱚᱸᱰᱮ ᱡᱮᱦᱮᱛᱩ ᱚᱱᱟ ᱠᱮᱢᱮᱨᱟ ᱨᱮ ᱵᱟᱹᱪᱩᱜᱼᱟ, ᱚᱱᱟ ᱠᱷᱟᱹᱛᱤᱨ ᱛᱮ ᱠᱳᱱᱳ ᱥᱚᱢᱚᱥᱥᱟ ᱵᱟᱹᱪᱩᱜᱼᱟ, ᱫᱤᱠᱠᱟᱛ ᱵᱟᱹᱪᱩᱜᱼᱟ᱾ ᱚᱱᱠᱟ ᱠᱟᱛᱮ ᱟᱯᱮ ᱴᱨᱟᱱᱥᱞᱮᱴ ᱟᱯᱮ, ᱴᱷᱤᱠ ᱜᱮᱭᱟ? ᱡᱮᱠᱳᱱᱳ ᱞᱮᱝᱜᱩᱭᱮᱡᱽ ᱛᱮ, ᱡᱮᱠᱳᱱᱳ ᱟᱯᱮ ᱱᱚᱰᱮ ᱡᱟᱦᱟᱱᱟᱜ ᱜᱮ ᱚᱞ ᱟᱯᱮ, ᱱᱚᱰᱮ ᱚᱞᱨᱮᱰᱤ ᱴᱨᱟᱱᱥᱞᱮᱴᱚᱜᱼᱟ᱾ ᱛᱚ ᱟᱥᱟᱭ ᱫᱟᱹᱧ ᱟᱯᱮ ᱵᱩᱡᱷᱟᱹᱣ ᱫᱟᱲᱮ ᱠᱟᱫᱟ ᱯᱮ᱾ ᱛᱚ ᱵᱩᱡᱷᱟᱹᱣ ᱫᱟᱲᱮ ᱠᱟᱫᱟ ᱯᱮ ᱠᱷᱟᱱ ᱯᱮ, ᱟᱯᱮ ᱚᱱᱟ ᱵᱷᱤᱰᱤᱭᱳ ᱞᱟᱭᱤᱠ ᱠᱟᱜ ᱛᱤᱧ ᱯᱮ, ᱟᱯᱮ ᱨᱮᱱ ᱯᱷᱨᱮᱱᱰ ᱠᱚ, ᱟᱯᱮ ᱨᱮᱱ ᱜᱚᱜᱚ ᱵᱟᱵᱟ, ᱟᱯᱮ ᱨᱮᱱ ᱡᱟᱦᱟᱸᱭ ᱜᱟᱛᱮ ᱠᱚ ᱦᱮᱱᱟᱜ ᱠᱚᱣᱟ, ᱡᱟᱦᱟᱸᱭ ᱵᱟᱠᱚ ᱵᱟᱰᱟᱭᱟᱠᱚ ᱪᱮᱫ ᱠᱟᱛᱮ ᱠᱚᱨᱟᱣ ᱦᱩᱭᱩᱜᱼᱟ, ᱱᱩᱠᱩ ᱠᱚᱴᱷᱮᱱ ᱥᱮᱭᱟᱨ ᱟᱠᱚ ᱯᱮ, ᱟᱨ ᱱᱚᱝᱠᱟᱱ ᱤᱱᱯᱷᱚᱨᱢᱮᱴᱤᱵᱷ ᱵᱷᱤᱰᱤᱭᱳ ᱧᱟᱢ ᱞᱟᱹᱜᱤᱫ ᱛᱮ, ᱴᱷᱤᱠ ᱜᱮᱭᱟ ᱜᱟᱭᱤᱥ?